ᱞᱤᱧ ᱞᱟᱹᱭ ᱥᱚᱫᱚᱨᱟ᱾ ᱠᱟᱛᱷᱟ ᱫᱚ ᱦᱩᱭᱩᱜ ᱠᱟᱱᱟ, ᱥᱟᱱᱛᱟᱲᱤ ᱵᱨᱚ ᱛᱟᱹᱞᱤᱧ ᱫᱚ ᱢᱤᱫ ᱥᱮᱨᱢᱟ ᱜᱟᱱ ᱦᱩᱭᱱᱟ ᱪᱮᱫ ᱪᱚᱝ, ᱟᱹᱞᱤᱧᱟᱜ ᱢᱤᱫᱴᱟᱝ ᱢᱟᱱᱮ ᱵᱷᱟᱹᱜᱤ ᱥᱴᱮᱴᱢᱮᱱᱴ ᱵᱷᱤᱰᱤᱭᱳ ᱜᱮ ᱩᱱᱤ ᱢᱳᱴᱤᱵᱷᱮᱴ ᱞᱮᱫ ᱠᱚᱣᱟᱭ ᱮᱴᱟᱜ ᱥᱮᱫ, ᱮᱴᱟᱜ ᱥᱮᱱᱮ ᱨᱚᱲ ᱞᱮᱫᱼᱟ, ᱟᱹᱞᱤᱧ ᱢᱤᱫ ᱨᱚᱠᱚᱢ ᱞᱤᱧ ᱨᱚᱲ ᱞᱮᱫᱼᱟ᱾ ᱚᱱᱮ ᱚᱱᱟ ᱪᱮᱛᱟᱱ ᱨᱮ ᱩᱱᱠᱤᱱ ᱟᱨ ᱢᱤᱫ ᱨᱚᱠᱚᱢ ᱠᱤᱱ ᱞᱟᱹᱭ ᱞᱮᱫ ᱛᱮ ᱟᱹᱞᱤᱧ ᱞᱤᱧ ᱚᱱᱟ ᱞᱤᱧ ᱵᱤᱨᱳᱫᱷ ᱞᱮᱫ ᱛᱟᱦᱮᱸᱫ᱾ ᱠᱟᱛᱷᱟ ᱫᱚ ᱦᱩᱭᱩᱜ ᱠᱟᱱᱟ, ᱟᱹᱞᱤᱧ ᱢᱤᱫᱴᱟᱝ ᱞᱤᱧ ᱠᱚᱢᱯᱮᱭᱟᱨ ᱞᱮᱫ ᱠᱚᱣᱟ, ᱚᱞᱚᱜ ᱠᱩᱲᱤ ᱵᱷᱟᱨᱥᱮᱥ ᱢᱩᱨᱩᱠ ᱠᱩᱲᱤ, ᱱᱚᱜᱼᱚ ᱱᱚᱝᱠᱟ᱾ ᱛᱚ ᱚᱱᱮ ᱚᱱᱟ ᱪᱮᱛᱟᱱ ᱨᱮ ᱟᱹᱞᱤᱧ ᱢᱤᱫᱴᱟᱝ ᱟᱵᱚ ᱥᱟᱶᱛᱟ ᱥᱚᱪᱮᱛᱚᱱ ᱞᱮᱠᱟ ᱠᱟᱛᱷᱟ ᱞᱤᱧ ᱞᱟᱹᱭ ᱞᱮᱫᱼᱟ ᱡᱮ ᱱᱟᱦᱟᱜ ᱵᱟᱹᱲᱛᱤ ᱚᱞ ᱯᱟᱲᱦᱟᱣ ᱟᱛᱮᱫ ᱠᱤᱪᱷᱤ ᱜᱟᱱ ᱠᱩᱲᱤ ᱵᱟᱵᱟ ᱛᱟᱹᱠᱤᱱ ᱴᱷᱮᱱ ᱤᱧ ᱦᱮᱡ ᱞᱮᱱᱟ, ᱚᱱᱟ ᱜᱮ ᱱᱟᱜ ᱞᱟᱹᱭ ᱥᱚᱫᱚᱨᱮᱫ ᱛᱟᱵᱚᱱᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱩᱨᱜᱟ ᱪᱚᱨᱚᱬ ᱵᱟᱥᱠᱮ᱾ ᱱᱚᱣᱟ ᱯᱟᱹᱛᱤᱦᱤᱸᱡᱟᱹ, ᱱᱚᱣᱟ ᱜᱮᱸᱰᱟ ᱦᱤᱱᱟᱹ ᱥᱟᱦᱟ ᱱᱟᱜ ᱯᱟᱹᱛᱤᱦᱤᱸᱡᱟᱹ ᱯᱤᱲ ᱯᱟᱨᱜᱟᱱᱟ ᱞᱮᱠᱟᱛᱮ ᱱᱟᱜ ᱞᱤᱧ ᱵᱟᱹᱨᱭᱟᱹ ᱞᱤᱧ ᱜᱚᱜ ᱵᱟᱲᱟᱭ ᱛᱟᱦᱮᱸ ᱡᱚᱜ, ᱟᱫᱚ ᱱᱮᱛᱟᱨ ᱫᱚᱞᱤᱧ ᱡᱤᱨᱟᱹᱣ ᱠᱟᱱᱟᱞᱤᱧ, ᱵᱟᱹᱞᱤᱧ ᱜᱚᱜ ᱠᱟᱜᱼᱟ᱾ ᱛᱚᱵᱮ ᱨᱮᱦᱚᱸ ᱟᱫᱚ ᱥᱟᱶᱛᱟ ᱥᱩᱥᱟᱹᱨᱤᱭᱟᱹ ᱢᱟ ᱱᱟᱜ ᱚᱱᱟ ᱫᱷᱟᱪᱟ ᱢᱟ ᱢᱮᱱᱟᱜ ᱜᱮᱭᱟ, ᱟᱫᱚ ᱱᱚᱝᱠᱟᱱᱟᱜ ᱫᱩᱲᱩᱵ ᱠᱚᱨᱮ ᱫᱚ ᱱᱟᱜ ᱞᱚᱜᱚᱱ ᱫᱷᱟᱨᱟ ᱜᱮᱠᱚ ᱦᱟᱛᱟᱣ ᱧᱟᱢ ᱜᱮᱭᱟ᱾ ᱴᱷᱤᱠ ᱜᱮᱭᱟ, ᱱᱟᱯᱟᱭ ᱜᱮᱭᱟ᱾ ᱛᱚ ᱢᱤᱫ ᱫᱤᱱ ᱚᱠᱛᱚ ᱢᱟᱱᱮ 9 ᱥᱮ 8 ᱴᱟᱲᱟᱝ ᱚᱠᱛᱮ ᱱᱚᱝᱠᱟ ᱜᱮ ᱤᱧᱦᱚᱸ ᱚᱱᱟ ᱥᱟᱱᱛᱟᱲᱤ ᱵᱨᱚ ᱱᱟᱦᱟᱜ ᱦᱚᱨᱤᱥᱚᱝᱠᱚᱨ ᱴᱩᱰᱩᱣᱟᱜ ᱡᱟᱦᱟᱸ ᱫᱚ ᱢᱟᱱᱮ ᱨᱟᱹᱠᱷᱤ ᱵᱚᱱᱫᱷᱚᱱ ᱤᱫᱤ ᱠᱟᱛᱮ, ᱜᱚᱢᱦᱟ ᱨᱮ ᱨᱟᱹᱠᱷᱤ ᱵᱚᱱᱫᱷᱚᱱ ᱤᱫᱤ ᱠᱟᱛᱮ ᱤᱭᱩᱴᱩᱵᱽ ᱪᱮᱱᱮᱞ ᱛᱟᱭ ᱱᱟᱦᱟᱜ ᱢᱮᱱᱟᱜᱼᱟ, ᱚᱱᱟ ᱜᱮ ᱱᱟᱦᱟᱜ ᱤᱧ ᱟᱲᱟᱜ ᱟᱠᱟᱫ ᱛᱮ ᱚᱱᱟ ᱜᱮ ᱱᱟᱦᱟᱜ ᱤᱧ ᱯᱟᱥᱠᱟ ᱵᱟᱲᱟ ᱠᱟᱛᱮ ᱩᱭᱩᱝ ᱵᱟᱲᱟᱭᱮᱫ ᱛᱟᱦᱮᱸᱫ᱾ ᱟᱫᱚ ᱠᱚᱭᱚᱜ ᱤᱧ ᱞᱟᱡᱟᱣ ᱫᱷᱟᱨᱟ ᱜᱤᱧ ᱵᱩᱡᱷᱟᱹᱣᱮᱫᱼᱟ᱾ ᱛᱚ ᱱᱚᱰᱮ ᱮᱨᱟᱭ ᱛᱟᱦᱮᱱ ᱨᱮᱦᱚᱸ ᱪᱮᱫ ᱦᱚᱸ ᱚᱱᱠᱟᱱᱟᱜ ᱡᱤᱱᱤᱥ ᱫᱚ ᱱᱟᱦᱟᱜ ᱵᱟᱝ ᱟᱸᱡᱚᱢᱚᱜ᱾ ᱦᱟᱱᱛᱮ ᱨᱮᱦᱚᱸ ᱢᱤᱫᱴᱟᱝ ᱜᱤᱫᱽᱨᱟᱹ, ᱟᱹᱞᱤᱧ ᱢᱤᱫᱴᱟᱝ ᱠᱚᱞᱮᱡᱽ ᱜᱤᱫᱽᱨᱟᱹ ᱢᱮᱱᱟᱭᱟ, ᱩᱱᱤ ᱦᱚᱸ ᱱᱟᱦᱟᱜ ᱟᱸᱡᱚᱢ ᱞᱮᱠᱷᱟᱱ ᱦᱚᱸ ᱱᱟᱦᱟᱜ ᱵᱟᱝ ᱴᱷᱤᱠᱚᱜᱼᱟ᱾ ᱟᱫᱚ ᱩᱠᱩ ᱩᱠᱩ ᱫᱷᱟᱨᱟ ᱛᱮᱜᱮᱧ ᱟᱸᱡᱚᱢ ᱵᱟᱲᱟ ᱜᱚᱫᱟ, ᱟᱨᱦᱚᱸ ᱦᱚᱲ ᱠᱚ ᱦᱤᱡᱩᱜ ᱠᱷᱟᱱ ᱫᱚ ᱠᱟᱹᱴᱤᱡ ᱤᱧ ᱠᱚᱢ ᱫᱷᱟᱨᱟ ᱧᱚᱜᱟ᱾ ᱚᱱᱠᱟᱧ ᱟᱸᱡᱚᱢ ᱵᱟᱲᱟ, ᱟᱸᱡᱚᱢ ᱵᱟᱲᱟ ᱚᱠᱛᱚ ᱱᱩᱠᱤᱱ ᱢᱟᱜᱟᱛ ᱥᱟᱨ ᱟᱨ ᱱᱟᱭ ᱵᱟᱜᱟᱭ ᱢᱟᱢᱚ ᱥᱟᱨ ᱟᱨ ᱥᱤᱨᱟᱹᱢ ᱵᱷᱚᱬᱡᱟ ᱵᱩᱰᱷᱟᱹ ᱵᱩᱱᱤ, ᱩᱱᱠᱩ ᱠᱚ ᱯᱷᱳᱱ ᱟᱹᱫᱤᱧᱟ᱾ ᱯᱷᱳᱱ ᱟᱹᱫᱤᱧ ᱠᱷᱟᱱ ᱠᱚ ᱢᱮᱱᱟ, "ᱦᱟᱯᱮ ᱟᱢ ᱞᱟᱭᱤᱱ ᱨᱮ ᱛᱟᱦᱮᱸ ᱦᱟᱛᱟᱲᱚᱜ ᱢᱮ, ᱟᱢ ᱟᱹᱰᱤ ᱢᱟᱨᱟᱝ ᱞᱟᱹᱠᱛᱤ ᱨᱮᱢ ᱯᱟᱲᱟᱣ ᱟᱠᱟᱱᱟ, ᱠᱟᱹᱴᱤᱡ ᱯᱷᱳᱱ ᱫᱚᱦᱚᱭ ᱢᱮ, ᱢᱟᱱᱮ ᱯᱷᱳᱱ ᱱᱟᱦᱟᱜ ᱟᱞᱚᱢ ᱤᱭᱟᱹ ᱦᱟᱛᱟᱲ, ᱠᱟᱹᱴᱤᱡ ᱵᱚᱱ ᱜᱟᱞᱢᱟᱨᱟᱣᱟ, ᱟᱞᱚᱢ ᱠᱟᱹᱴᱤᱭᱟ, ᱫᱚᱦᱚᱭ ᱢᱮ᱾" ᱤᱱᱟᱹ ᱠᱷᱟᱱᱤᱧ ᱢᱮᱱᱟ, ᱦᱮᱸ, ᱟᱹᱰᱤ ᱜᱟᱱ ᱦᱚᱲ ᱠᱚ, ᱟᱫᱚ ᱤᱧ ᱦᱚᱸ ᱛᱟᱺᱜᱤ ᱛᱟᱲᱟᱜ ᱨᱮ ᱢᱤᱱᱟᱹᱧ ᱜᱮᱭᱟ᱾ ᱟᱫᱚ ᱦᱟᱹᱱᱤ ᱥᱟᱞᱟᱜ ᱞᱟᱜᱟᱣ ᱮᱱᱟ, ᱱᱟᱹᱭ ᱥᱟᱞᱟᱜ ᱞᱟᱜᱟᱣ ᱮᱱᱟ, ᱞᱟᱜᱟᱣ ᱵᱟᱲᱟ ᱠᱟᱛᱮ ᱟᱫᱚ ᱩᱯᱨᱩᱢ ᱠᱚᱦᱚᱸ ᱞᱮ ᱮᱯᱮᱢ ᱪᱟᱯᱟᱞᱮᱱ ᱛᱮ᱾ ᱟᱞᱮ ᱛᱷᱩ ᱠᱟᱛᱮ ᱞᱮ ᱡᱟᱜᱟᱣ ᱠᱟᱭᱟ᱾ ᱫᱮᱠᱷᱟᱣ ᱠᱚᱯᱮ ᱥᱮ᱾